ଏଇଟା କେତେ? ᱢᱳᱵᱟᱭᱤᱞ ᱞᱤᱧ ᱧᱩᱨ ᱦᱚᱪᱚ ᱠᱮᱜᱼᱟ᱾ ᱥᱟᱱᱟᱢ ᱠᱚ ᱥᱟᱹᱜᱩᱱ ᱡᱚᱦᱟᱨ, ᱥᱟᱶᱛᱮ ᱟᱹᱞᱤᱧᱟᱜ ᱱᱟᱣᱟ ᱵᱷᱤᱰᱤᱭᱳ ᱯᱟᱦᱴᱟ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱱᱤᱛᱚᱜ ᱫᱚ ᱟᱹᱞᱤᱧ ᱫᱚ ᱫᱚᱠᱟᱱ ᱞᱤᱧ ᱦᱮᱡ ᱦᱩᱭ ᱠᱟᱱᱟ᱾ ᱪᱮᱫᱟᱜ ᱥᱮ ᱚᱱᱠᱟ ᱠᱟᱹᱢᱤ ᱛᱟᱦᱮᱸ ᱞᱮᱱᱟ, ᱯᱮᱱᱰᱤᱝ ᱠᱟᱹᱢᱤ ᱛᱟᱦᱮᱸ ᱞᱮᱱᱟ, ᱛᱚ ᱠᱤᱪᱷᱩ ᱜᱟᱱ ᱠᱟᱹᱢᱤ ᱞᱤᱧ ᱦᱩᱭ ᱪᱟᱵᱟ ᱟᱠᱟᱫᱼᱟ, ᱟᱨ ᱠᱤᱪᱷᱩ ᱜᱟᱱ ᱫᱚ ᱱᱟᱦᱟᱜ ᱟᱹᱣᱨᱤ ᱦᱩᱭᱩᱜ ᱜᱮᱭᱟ᱾ ᱟᱨ ᱱᱤᱛᱚᱜ ᱱᱟᱦᱟᱜ ᱴᱟᱭᱤᱢ ᱦᱩᱭᱩᱜ ᱠᱟᱱᱟ, ᱧᱮᱞᱮᱫ ᱜᱮᱭᱟ ᱵᱚᱱ, 9ᱴᱟ 3᱾ ᱟᱨ ᱠᱤᱪᱷᱩ ᱯᱨᱤᱱᱴ ᱟᱣᱩᱴ ᱚᱰᱚᱠ ᱞᱮᱱ ᱛᱟᱦᱮᱸᱫ, ᱪᱮᱫᱟᱜ ᱥᱮ ᱵᱟᱹᱦᱩ ᱛᱟᱹᱠᱤᱱᱟᱜ ᱮᱠᱡᱟᱢ ᱪᱟᱹᱞᱩ ᱟᱠᱟᱱᱟ, ᱚᱱᱞᱟᱭᱤᱱ ᱮᱠᱡᱟᱢ, ᱛᱚ ᱚᱲᱟᱜ ᱨᱮ ᱠᱚ ᱮᱢᱮᱜᱼᱟ, ᱛᱚ ᱚᱱᱟ ᱠᱚ ᱯᱨᱤᱱᱴ ᱟᱣᱩᱴ ᱞᱤᱧ ᱚᱰᱚᱠ ᱠᱮᱜᱼᱟ᱾ ᱱᱚᱣᱟ ᱱᱤᱛᱚᱜ ᱚᱲᱟᱜ ᱞᱤᱧ ᱟᱨᱦᱚᱸ ᱞᱤᱧ ᱤᱫᱤ ᱦᱚᱴᱚ ᱠᱟᱜᱼᱟ᱾ ᱧᱮᱞᱮ ᱠᱟᱱᱟ ᱱᱟᱦᱟᱜ ᱞᱤᱧ ᱩᱱᱤ ᱵᱟᱹᱵᱩ ᱜᱤᱫᱽᱨᱟᱹ ᱢᱤᱫᱴᱤᱡ ᱱᱟᱦᱟᱜ ᱦᱤᱡᱩᱜ ᱠᱷᱟᱱ ᱱᱟᱦᱟᱜ, ᱡᱩᱫᱤ ᱱᱟᱦᱟᱜ ᱚᱲᱟᱜ ᱮ ᱪᱟᱞᱟᱜ ᱠᱷᱟᱱ ᱱᱟᱦᱟᱜ ᱩᱱᱤ ᱱᱟᱦᱟᱜ ᱞᱤᱧ ᱮᱢ ᱜᱚᱫ ᱟᱭᱟ, ᱚᱲᱟᱜ ᱨᱮ ᱮᱢᱟ ᱠᱚᱣᱟᱭ, ᱟᱨ ᱵᱟᱠᱷᱟᱱ ᱱᱤᱡᱮ ᱫᱚ ᱪᱟᱞᱟᱣ ᱦᱩᱭᱩᱜᱼᱟ᱾ ᱱᱚᱣᱟ 40ᱴᱤ ᱜᱟᱱ ᱯᱮᱡᱽ ᱞᱤᱧ ᱯᱨᱤᱱᱴ ᱟᱣᱩᱴ ᱞᱤᱧ ᱚᱰᱚᱠ ᱠᱟᱜᱼᱟ, ᱟᱨ ᱠᱤᱪᱷᱩ ᱜᱟᱱ ᱜᱤᱫᱽᱨᱟᱹ ᱠᱚᱣᱟᱜ ᱦᱚᱞᱟ ᱠᱷᱚᱱ ᱞᱤᱧ ᱦᱳᱞᱰ ᱠᱟᱛᱮ ᱞᱤᱧ ᱫᱚᱦᱚ ᱞᱮᱫ ᱛᱟᱦᱮᱸᱫ ᱚᱱᱞᱟᱭᱤᱱ ᱠᱟᱹᱢᱤ, ᱛᱚ ᱚᱱᱟ ᱠᱚᱦᱚᱸ ᱞᱤᱧ ᱠᱚᱢᱯᱞᱤᱴ ᱠᱮᱜᱼᱟ᱾ ᱛᱚ ᱱᱤᱛᱚᱜ ᱞᱤᱧ ᱯᱷᱨᱤ ᱧᱚᱜ ᱜᱮᱭᱟ᱾ ᱫᱟᱜ ᱢᱟᱹᱰᱤ ᱢᱟ ᱱᱟᱦᱟᱜ ᱞᱤᱧ ᱡᱚᱢ ᱠᱟᱛᱮ ᱞᱤᱧ ᱦᱮᱡ ᱟᱠᱟᱱ ᱜᱮᱭᱟ, ᱚᱲᱟᱜ ᱪᱟᱞᱟᱜ ᱡᱚᱨᱩᱨᱚᱛ ᱵᱟᱝᱟ ᱱᱤᱛᱚᱜ ᱱᱟᱦᱟᱜ᱾ ᱟᱨ ᱢᱤᱫᱴᱤᱡ ᱦᱩᱭᱩᱜ ᱠᱟᱱᱟ, ᱛᱮᱦᱮᱧ ᱟᱹᱰᱤ ᱢᱟᱨᱟᱝ ᱮᱠᱥᱯᱤᱨᱤᱭᱮᱱᱥ ᱞᱤᱧ ᱧᱟᱢ ᱠᱮᱜᱼᱟ, ᱫᱮᱠᱷᱟᱣ ᱟᱯᱮᱭᱟ ᱱᱟᱦᱟᱜ ᱞᱤᱧ ᱱᱤᱛᱚᱜ᱾ ᱱᱩᱜᱼᱩ ᱱᱩᱭ ᱜᱤᱫᱽᱨᱟᱹ ᱧᱮᱞᱮ ᱯᱮ, ᱦᱩᱰᱤᱧ ᱦᱩᱰᱤᱧ ᱠᱤᱭᱩᱴ ᱥᱟ ᱜᱤᱫᱽᱨᱟᱹ᱾ ᱛᱮᱦᱮᱧ ᱩᱱᱤᱭᱟᱜ ᱯᱟᱥᱯᱳᱨᱴ ᱥᱟᱭᱤᱡᱽ ᱯᱷᱳᱴᱳ ᱞᱤᱧ ᱵᱮᱱᱟᱣ ᱟᱠᱟᱫ ᱛᱟᱭᱟ᱾ ᱱᱚᱣᱟ ᱦᱩᱭᱩᱜ ᱠᱟᱱᱟ ᱱᱚᱣᱟ ᱫᱚᱠᱟᱱ ᱨᱮ ᱫᱩᱲᱩᱵ ᱨᱮᱱᱟᱜ ᱫᱚ, ᱢᱟᱱᱮ ᱯᱷᱳᱴᱳ ᱵᱟᱲᱟ ᱟᱠᱟᱫ ᱠᱚᱣᱟᱹᱧ, ᱜᱤᱫᱽᱨᱟᱹ ᱠᱚᱧ ᱯᱷᱳᱴᱳ ᱵᱟᱲᱟ ᱟᱠᱟᱫ ᱠᱚᱣᱟ, ᱯᱟᱥᱯᱳᱨᱴ ᱫᱚ ᱵᱟᱹᱧ ᱚᱰᱚᱠ ᱟᱠᱟᱫ ᱛᱟᱦᱮᱸᱫ ᱛᱟᱠᱚ᱾ ᱛᱚ ᱱᱩᱭ ᱜᱤᱫᱽᱨᱟᱹ ᱛᱮᱦᱮᱧ ᱯᱷᱟᱥᱴ ᱴᱟᱭᱤᱢ ᱤᱧ ᱚᱰᱚᱠ ᱟᱠᱟᱫ ᱛᱟᱭ ᱠᱷᱟᱹᱛᱤᱨ ᱛᱮᱦᱮᱧ ᱫᱚ ᱱᱩᱭᱟᱜ ᱫᱚ ᱯᱩᱭᱥᱟᱹ ᱫᱚ ᱵᱟᱹᱧ ᱦᱟᱛᱟᱣ ᱟᱠᱟᱫ, ᱯᱷᱨᱤ ᱛᱤᱧ ᱠᱚᱨᱟᱣ ᱟᱠᱟᱫᱮᱭᱟ ᱱᱩᱭ ᱜᱤᱫᱽᱨᱟᱹ᱾ ᱟᱡ ᱥᱟᱞᱟᱜ ᱮ ᱦᱮᱡ ᱞᱮᱱᱟ᱾ ᱛᱚ ᱧᱮᱞᱮᱭᱟ ᱯᱮ, ᱯᱷᱨᱚᱱᱴ ᱠᱮᱢᱮᱨᱟ ᱛᱮ ᱧᱮᱞᱮᱭᱟ ᱯᱮ, ᱛᱤᱱᱟᱹᱜ ᱠᱤᱭᱩᱴ ᱮ ᱧᱮᱞᱚᱜ ᱠᱟᱱᱟ᱾ ᱧᱮᱞᱮ ᱠᱟᱱᱟ ᱯᱮ ᱛᱚ ᱚᱠᱟ ᱞᱮᱠᱟ ᱠᱤᱭᱩᱴ ᱮ ᱧᱮᱞᱚᱜ ᱠᱟᱱᱟ᱾ ᱮᱠᱪᱩᱭᱮᱞᱤ ᱩᱱᱤ ᱜᱤᱫᱽᱨᱟᱹ ᱟᱹᱰᱤ ᱡᱳᱨ ᱡᱟᱹᱯᱤᱫ ᱥᱟᱱᱟᱭᱮ ᱠᱟᱱ ᱛᱟᱦᱮᱸᱫ, ᱟᱹᱰᱤ ᱢᱩᱥᱠᱤᱞ ᱛᱤᱧ ᱯᱷᱳᱴᱳ ᱟᱠᱟᱫᱮᱭᱟ, ᱦᱚᱦᱚ ᱦᱚᱦᱚ ᱛᱮ ᱪᱚᱢᱠᱟᱣ ᱦᱚᱪᱚᱭᱮ ᱠᱟᱹᱱᱟᱹᱧ, ᱠᱚᱭᱚᱜ ᱧᱚᱜᱮᱜᱼᱟᱭ, ᱢᱮᱱᱠᱷᱟᱱ ᱤᱧ ᱯᱷᱳᱴᱳ ᱟᱠᱟᱫᱮᱭᱟ᱾ ᱢᱟᱱᱮ ᱯᱟᱠᱷᱟᱯᱟᱠᱷᱤ ᱥᱟᱛᱴᱤ ᱟᱴᱴᱤ ᱜᱟᱱ ᱯᱷᱳᱴᱳ ᱯᱚᱨᱮ ᱱᱚᱣᱟ ᱵᱮᱥᱴ ᱯᱷᱳᱴᱳ ᱛᱟᱭ ᱧᱟᱢ ᱠᱮᱜᱼᱟ᱾ ᱛᱟᱨᱯᱚᱨᱮ ᱢᱟ ᱯᱷᱟᱭᱱᱟᱞᱤ ᱱᱚᱣᱟ ᱤᱧ ᱟᱹᱨᱩᱵ ᱟᱠᱟᱫ ᱛᱮᱧ ᱮᱢᱟ ᱟᱠᱟᱫ ᱠᱤᱱᱟ᱾ ᱟᱨ ᱴᱷᱤᱠ ᱜᱮᱭᱟ ᱛᱚᱵᱮ, ᱞᱮᱯᱴᱚᱯ ᱠᱚᱨᱮ ᱦᱚᱸ ᱪᱟᱨᱡᱽ ᱪᱟᱵᱟ ᱟᱠᱟᱱᱟ, ᱚᱱᱟ ᱠᱚ ᱪᱟᱨᱡᱤᱝ ᱨᱮ ᱵᱟᱹᱭᱥᱟᱹᱣ ᱦᱩᱭᱩᱜᱼᱟ᱾ ᱵᱮᱜᱽ ᱨᱮ ᱚᱱᱠᱟ ᱜᱮ ᱥᱟᱢᱵᱟᱣ ᱟᱠᱟᱱᱟ᱾ ᱪᱟᱨᱡᱟᱨ ᱞᱤᱧ ᱟᱹᱜᱩ ᱟᱠᱟᱫ ᱥᱮ ᱵᱟᱝ, ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱦᱚᱸ ᱴᱷᱤᱠ ᱜᱮᱭᱟ᱾ ᱮᱠᱪᱩᱭᱮᱞᱤ ᱤᱧ ᱞᱮᱯᱴᱚᱯ ᱨᱮᱱᱟᱜ ᱪᱟᱨᱡᱟᱨ ᱚᱲᱟᱜ ᱨᱮᱜᱮ ᱞᱤᱧ ᱵᱟᱹᱜᱤ ᱦᱚᱴᱚ ᱟᱠᱟᱫᱼᱟ᱾ ᱵᱟᱹᱞᱤᱧ ᱵᱮᱥ ᱴᱷᱟᱠ ᱟᱠᱟᱱᱟ, ᱱᱟᱹᱞᱤ ᱠᱚ ᱵᱟᱹᱭᱥᱟᱹᱣ ᱧᱚᱜ ᱠᱟᱱ ᱜᱮᱭᱟ ᱢᱩᱡᱽᱨᱤ ᱢᱩᱡᱽᱨᱤ᱾ ᱟᱨ ᱢᱤᱫᱴᱤᱡ ᱠᱟᱹᱢᱤ ᱛᱟᱦᱮᱸ ᱠᱟᱱᱟ ᱠᱮᱢᱮᱨᱟ ᱨᱮᱱᱟᱜ, ᱱᱚᱝᱠᱟ ᱜᱮ ᱦᱚᱞᱟ ᱞᱤᱧ ᱵᱟᱹᱵᱩ ᱜᱤᱫᱽᱨᱟᱹ ᱢᱤᱫᱴᱤᱡ ᱞᱤᱧ ᱯᱷᱳᱴᱳ ᱠᱮᱫᱮᱭᱟ, ᱞᱮᱱᱥ ᱦᱚᱸ ᱵᱟᱹᱞᱤᱧ ᱪᱮᱧᱡᱽ ᱟᱠᱟᱫᱼᱟ᱾ ᱚᱱᱟ ᱞᱮᱱᱥ ᱠᱚ ᱪᱮᱧᱡᱽ ᱦᱩᱭᱩᱜᱼᱟ᱾ ᱪᱮᱫᱟᱜ ᱥᱮ ᱱᱟᱦᱟᱜ ᱢᱟᱨᱟᱝ ᱞᱮᱱᱥ ᱫᱚ ᱱᱚᱰᱮ ᱫᱚ ᱵᱟᱭ ᱫᱚᱨᱠᱟᱨᱚᱜᱼᱟ ᱥᱴᱩᱰᱤᱭᱳ ᱨᱮᱫᱚ᱾ ᱱᱚᱰᱮ ᱯᱟᱥᱯᱳᱨᱴ ᱥᱟᱭᱤᱡᱽ ᱯᱷᱳᱴᱳ ᱜᱮ ᱱᱚᱰᱮ ᱢᱟ᱾ ᱛᱚ ᱱᱚᱣᱟ ᱪᱮᱧᱡᱽ ᱠᱟᱛᱮ ᱫᱚᱦᱚ ᱠᱟᱜ ᱠᱷᱟᱡ ᱫᱚ ᱦᱚᱲ ᱠᱚ ᱦᱮᱡ ᱞᱮᱱᱠᱷᱟᱱ ᱠᱤ ᱠᱟᱥᱴᱚᱢᱟᱨ ᱠᱚ ᱦᱮᱡ ᱞᱮᱱᱠᱷᱟᱱ ᱫᱚ ᱞᱚᱜᱚᱱ ᱫᱷᱟᱨᱟ ᱜᱟᱱᱚᱜᱼᱟ᱾ ᱮᱠᱪᱩᱭᱮᱞᱤ ᱥᱟᱨᱟ ᱥᱟᱸᱜᱮ ᱥᱟᱸᱜᱮ ᱞᱤᱧ ᱪᱮᱧᱡᱟ, ᱦᱟᱱᱟ ᱫᱚ ᱳᱭᱮᱴ ᱜᱮᱭᱟ, ᱛᱚ ᱱᱚᱣᱟ ᱪᱮᱛᱟᱱ ᱨᱮ ᱤᱯᱷᱮᱠᱴ ᱯᱟᱲᱟᱣ ᱫᱟᱲᱮᱭᱟᱜᱼᱟ᱾ ᱠᱤᱱᱛᱩ ᱦᱚᱞᱟ ᱫᱚ ᱟᱣᱩᱴᱰᱳᱨ ᱥᱩᱴᱤᱝ ᱠᱟᱱ ᱛᱟᱦᱮᱸᱫ ᱥᱮ, ᱟᱫᱚ ᱵᱟᱦᱨᱮ ᱠᱚᱨᱮ ᱚᱪᱚᱜ ᱵᱟᱲᱟ ᱥᱮᱯᱴᱤ ᱵᱟᱹᱞᱤᱧ ᱧᱮᱞ ᱞᱮᱫ ᱛᱟᱦᱮᱸᱫ, ᱚᱱᱟ ᱠᱷᱟᱹᱛᱤᱨ ᱵᱟᱹᱞᱤᱧ ᱪᱮᱧᱡᱽ ᱟᱠᱟᱫ ᱛᱟᱦᱮᱸᱫ᱾ ᱪᱮᱧᱡᱽ ᱦᱩᱭᱱᱟ, ᱱᱚᱣᱟ ᱵᱟᱭ ᱠᱟᱜᱼᱟ᱾ ᱛᱚ ᱯᱷᱟᱭᱱᱟᱞᱤ ᱱᱤᱡᱮᱛᱮ ᱚᱲᱟᱜ ᱪᱟᱞᱟᱜ ᱦᱩᱭ ᱟᱹᱞᱤᱧᱟ᱾ ᱟᱨ ᱪᱟᱨᱡᱟᱨ ᱞᱤᱧ ᱟᱹᱜᱩ ᱛᱚᱨᱟᱭᱟ ᱟᱨ ᱱᱚᱣᱟ ᱵᱟᱹᱵᱩ ᱱᱟᱦᱟᱜ ᱞᱤᱧ ᱮᱢ ᱦᱚᱴᱚ ᱟᱭᱟ ᱯᱮᱯᱟᱨ ᱠᱚ ᱱᱟᱦᱟᱜ᱾ ᱪᱮᱫᱟᱜ ᱥᱮ ᱛᱮᱦᱮᱧ 11ᱴᱟ ᱠᱚᱨᱮ ᱠᱷᱚᱱ ᱛᱟᱭ ᱱᱟᱦᱟᱜ ᱛᱟᱹᱠᱤᱱ ᱱᱟᱦᱟᱜ ᱢᱮᱱᱟᱜ ᱛᱟᱹᱠᱤᱱᱟ ᱮᱠᱡᱟᱢ ᱱᱟᱦᱟᱜ᱾ ᱰᱟᱥᱴᱵᱤᱱ ᱯᱮ ᱧᱮᱞᱮᱫᱼᱟ ᱛᱚ, ᱯᱩᱨᱟᱹ ᱯᱮᱨᱮᱡ ᱪᱟᱵᱟ ᱟᱠᱟᱱᱟ᱾ ᱱᱚᱣᱟ ᱱᱤᱛᱚᱜ ᱵᱟᱦᱨᱮ ᱥᱮᱫ ᱞᱤᱧ ᱟᱛᱟᱨ ᱦᱚᱴᱚ ᱠᱟᱜ ᱠᱟᱱᱟ ᱤᱫᱤ ᱠᱟᱛᱮᱫ᱾ ᱱᱤᱛᱚᱜ ᱴᱟᱭᱤᱢ ᱦᱩᱭᱩᱜ ᱠᱟᱱᱟ 1:19᱾ ᱱᱚᱛᱮ ᱨᱮᱯᱮ ᱧᱮᱞᱮ ᱠᱟᱱᱟ ᱞᱩᱞᱩ ᱵᱟᱹᱵᱩ᱾ ᱱᱤᱛᱚᱜ ᱠᱟᱹᱴᱤᱡ ᱞᱤᱧ ᱠᱟᱹᱢᱤ ᱞᱟᱹᱜᱤᱫ ᱱᱟᱦᱟᱜ᱾ ᱠᱟᱹᱢᱤ ᱫᱚ ᱱᱚᱝᱠᱟᱱ ᱠᱟᱱᱟ ᱡᱮ ᱱᱚᱣᱟ ᱫᱚ ᱴᱮᱬᱚ ᱠᱟᱱ ᱛᱟᱦᱮᱱ ᱢᱟᱲᱟᱝ ᱫᱚ, ᱴᱮᱬᱚ ᱠᱷᱟᱨᱟᱯ ᱞᱮᱱ ᱛᱟᱦᱮᱸᱫ᱾ ᱛᱚ ᱱᱚᱣᱟ ᱢᱮᱴ ᱞᱤᱧ ᱯᱚᱠᱟᱣ ᱟᱠᱟᱫ ᱯᱚᱨᱮ ᱦᱚᱸ ᱚᱱᱟ ᱨᱚᱥᱴ ᱪᱟᱵᱟ ᱞᱮᱱᱟ᱾ ᱫᱮᱠᱷᱟᱣ ᱟᱯᱮ ᱠᱟᱱᱟᱞᱤᱧ ᱢᱤᱫᱴᱤᱡ ᱡᱟᱭᱜᱟ᱾ ᱱᱚᱜᱼᱚ ᱱᱚᱝᱠᱟ ᱨᱚᱥᱴ ᱞᱮᱱᱟ, ᱛᱟᱨᱯᱚᱨᱮ ᱱᱚᱝᱠᱟ ᱵᱟᱵᱚᱞᱥ ᱴᱟᱭᱤᱯ ᱨᱮᱱᱟᱜ ᱦᱩᱭ ᱞᱮᱱᱟ᱾ ᱛᱚ ᱱᱚᱣᱟ ᱠᱚᱨᱮ ᱦᱚᱸ ᱚᱱᱠᱟ ᱜᱮ ᱦᱩᱭ ᱠᱟᱱᱟ, ᱧᱮᱞᱮᱫ ᱜᱮᱭᱟ ᱯᱮ ᱱᱚᱣᱟ ᱠᱚᱨᱮ᱾ ᱱᱚᱣᱟ ᱪᱮᱛᱟᱱ ᱨᱮ ᱟᱨ ᱢᱤᱫᱴᱤᱡ ᱞᱮᱭᱟᱨ ᱞᱤᱧ ᱯᱚᱠᱟᱣᱟ ᱱᱤᱛᱚᱜ ᱞᱩᱞᱩ ᱵᱟᱹᱵᱩ ᱛᱟᱹᱞᱤᱧ᱾ ᱮᱠᱞᱟ ᱛᱮ ᱵᱟᱭ ᱜᱟᱱᱚᱜᱼᱟ, ᱦᱟᱸᱰᱮ ᱱᱟᱰᱮ ᱞᱟᱴᱷᱟᱜᱼᱟ, ᱚᱱᱟ ᱠᱷᱟᱹᱛᱤᱨ ᱱᱩᱭ ᱦᱮᱞᱯ ᱞᱤᱧ ᱫᱚᱨᱠᱟᱨᱚᱜ ᱠᱟᱱᱟ᱾ ᱱᱩᱭ ᱠᱟᱱᱟᱭ, ᱱᱩᱭ ᱫᱚ ᱦᱩᱭᱩᱜ ᱠᱟᱱᱟ ᱠᱨᱩᱡᱽ ᱢᱩᱨᱢᱩ᱾ ᱴᱚᱢ ᱢᱩᱨᱢᱩᱭ ᱦᱩᱰᱤᱧ ᱵᱚᱭᱦᱟ ᱠᱟᱱᱟᱭ, ᱠᱨᱩᱡᱽ ᱢᱩᱨᱢᱩ᱾ ᱵᱟᱝ ᱠᱟᱹᱱᱟᱹᱧ᱾ ᱵᱟᱝ ᱠᱟᱱᱟᱢ, ᱟᱢ ᱜᱮ᱾ ᱡᱤᱵᱤᱱ ᱚᱱᱞᱟᱭᱤᱱ ᱵᱟᱞᱟ, ᱚᱱᱞᱟᱭᱤᱱ ᱟᱭ, ᱚᱱᱞᱟᱭᱤᱱ ᱟᱭ, ᱚᱱᱞᱟᱭᱤᱱ ᱟᱭ᱾ ᱚᱱᱞᱟᱭᱤᱱ ᱟᱭ, ᱚᱱᱞᱟᱭᱤᱱ ᱟᱭ᱾ ଏଇଟା କେତେ? ᱢᱳᱵᱟᱭᱤᱞ ᱞᱤᱧ ᱧᱩᱨ ᱦᱚᱪᱚ ᱠᱮᱜᱼᱟ᱾ ᱠᱷᱟᱹᱞᱤ ᱮᱴᱟ ᱩᱯᱨᱮ ᱯᱚᱠᱮᱣᱟ ᱦᱮᱞᱟ᱾ ᱱᱚᱣᱟ ᱫᱚ ᱱᱚᱣᱟ ᱪᱮᱛᱟᱱ ᱨᱮ ᱥᱩᱢᱩᱝ ᱞᱟᱝ ᱯᱚᱠᱟᱣᱟ᱾ ᱛᱟᱞᱟ ᱛᱟᱞᱟ ᱛᱮ ᱱᱟᱦᱟᱜ, ᱮᱭ, ᱧᱮᱞ ᱢᱮ᱾ ᱱᱚᱰᱮ ᱠᱷᱚᱱ ᱵᱷᱤᱲᱟᱹᱣ ᱠᱟᱛᱮ ᱛᱟᱞᱟ ᱛᱮᱜᱮ ᱞᱟᱝ ᱤᱭᱟᱹᱭᱟ᱾ ᱚᱱᱟ ᱵᱚᱵᱚᱞᱥ ᱠᱟᱱᱟ ᱡᱟᱦᱟᱸ, ᱚᱱᱟ ᱠᱚᱞᱟᱝ ᱢᱮᱠᱚᱯ ᱠᱟᱜᱼᱟ᱾ ᱱᱮᱠᱥᱴ ᱴᱟᱭᱤᱢ ᱫᱚ ᱦᱟᱸᱜ ᱤᱭᱟᱹ ᱦᱟᱸᱜ ᱞᱟᱝ ᱠᱚᱨᱟᱣᱟ, ᱦᱮᱸᱫᱮᱭᱟᱜ᱾ ᱦᱮᱸᱫᱮᱭᱟᱜ᱾ ᱮᱱᱦᱚᱸ ᱫᱚ ᱵᱞᱮᱠ ᱠᱟᱞᱟᱨ ᱛᱮ ᱜᱟᱱ ᱦᱚᱪᱚ ᱠᱮᱜᱼᱟ ᱞᱤᱧ ᱞᱩᱞᱩ ᱵᱟᱹᱵᱩ ᱫᱟᱨᱟ ᱛᱮ᱾ ᱟᱨ ᱱᱤᱛᱚᱜ ᱫᱚᱠᱟᱱ ᱠᱷᱚᱱ ᱞᱤᱧ ᱦᱮᱡ ᱮᱱᱟ᱾ ᱫᱷᱟᱨᱮ ᱫᱟᱜᱮᱜᱼᱟᱭ, ᱱᱟᱥᱮ ᱱᱟᱥᱮ ᱞᱤᱧ ᱚᱫᱟ ᱵᱟᱲᱟ ᱧᱚᱜ ᱮᱱᱟ᱾ ᱛᱚ ᱵᱚᱱᱫ ᱫᱚ ᱢᱟᱲᱟᱝ ᱨᱮᱜᱮᱧ ᱵᱚᱱᱫ ᱠᱮᱜᱼᱟ, 4:30 ᱠᱚᱨᱮ ᱫᱚᱠᱟᱱ ᱫᱚᱞᱤᱧ ᱵᱚᱱᱫ ᱞᱮᱫ ᱛᱟᱦᱮᱸᱫ᱾ ᱛᱚ ᱢᱟᱨᱠᱮᱴ ᱥᱮᱫ ᱪᱟᱞᱟᱣ ᱦᱩᱭ ᱞᱮᱱ ᱛᱟᱦᱮᱸᱫ, ᱠᱤᱪᱷᱩ ᱠᱤᱪᱷᱩ ᱡᱤᱱᱤᱥ ᱟᱹᱜᱩ ᱛᱟᱦᱮᱸ ᱞᱮᱱᱟ ᱜᱤᱫᱽᱨᱟᱹ ᱠᱚᱣᱟᱜ ᱡᱚᱢ ᱵᱟᱠᱷᱨᱟ᱾ ᱚᱱᱟ ᱯᱚᱨᱮ ᱦᱮᱡ ᱦᱩᱭᱮᱱᱟ, ᱤᱱᱟᱹ ᱛᱮᱜᱮ ᱫᱟᱜ ᱮᱦᱚᱵ ᱠᱮᱜᱼᱟᱭ᱾ ᱵᱟᱯᱮ ᱧᱮᱞᱮᱫ ᱞᱤᱧᱟ, ᱞᱚᱦᱚᱫ ᱟᱠᱟᱱᱟᱞᱤᱧ᱾ ᱛᱚ ᱰᱨᱮᱥ ᱠᱚ ᱪᱮᱧᱡᱽ ᱦᱩᱭᱩᱜᱼᱟ, ᱛᱟᱨᱯᱚᱨᱮ ᱡᱟᱦᱟᱱᱟᱜ ᱱᱟᱦᱟᱜ᱾